ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱤᱧ ᱜᱮ ᱢᱟᱥᱤᱫᱟ, ᱟᱨ ᱱᱤᱭᱟᱹ ᱠᱚ ᱚᱠᱛᱮ ᱨᱮ ᱟᱯᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱥᱟᱱᱟᱢ ᱠᱚ ᱢᱚᱡᱽ ᱟᱨ ᱱᱟᱯᱟᱭ ᱜᱮ ᱢᱮᱱᱟᱜ ᱯᱮᱭᱟ ᱯᱟᱥᱮᱡ, ᱟᱨ ᱤᱧ ᱦᱚᱸ ᱱᱟᱯᱟᱭ ᱜᱮ ᱦᱤᱱᱟᱹᱧ ᱛᱟᱵᱚᱱᱟ᱾ ᱚᱱᱟᱛᱮ ᱛᱮᱦᱮᱧ ᱢᱤᱫᱴᱮᱱ ᱵᱷᱤᱰᱤᱭᱳ ᱟᱨᱦᱚᱸᱧ ᱟᱹᱜᱩ ᱟᱠᱟᱫ ᱛᱟᱵᱚᱱᱟ, ᱟᱨ ᱚᱱᱟ ᱵᱷᱤᱰᱤᱭᱳ ᱫᱚ ᱦᱩᱭᱩᱜ ᱠᱟᱱᱟ, ᱢᱤᱫᱴᱮᱱ ᱵᱚᱭᱦᱟᱭ ᱠᱚᱢᱮᱱᱴ ᱟᱠᱟᱫ ᱛᱟᱵᱚᱱᱟ, ᱡᱟᱦᱟᱸ ᱫᱚ ᱦᱩᱭᱩᱜ ᱠᱟᱱᱟᱭ ᱟᱭᱰᱤ ᱠᱟᱱ ᱛᱟᱭᱟ ᱮᱥ ᱢᱟᱨᱟᱱᱰᱤ᱾ ᱮᱥ ᱢᱟᱨᱟᱱᱰᱤ ᱵᱚᱭᱦᱟᱭ ᱠᱚᱢᱮᱱᱴ ᱠᱟᱫᱟ, ᱟᱨ ᱩᱱᱤ ᱫᱚ ᱤᱧ ᱢᱤᱫᱴᱮᱱ ᱥᱮᱛᱟ ᱥᱟᱞᱟᱜ ᱮ ᱛᱩᱞᱱᱟ ᱟᱠᱟᱫᱤᱧᱟ᱾ ᱢᱟᱱᱮ ᱤᱧ ᱫᱚ ᱢᱤᱫᱴᱮᱱ ᱥᱮᱛᱟ ᱠᱟᱹᱱᱟᱹᱧ, ᱵᱩᱡᱽ ᱠᱟᱜ ᱯᱮ᱾ ᱟᱫᱚ ᱥᱟᱹᱨᱤᱜᱮ ᱥᱮᱛᱟ ᱞᱮᱠᱟᱧ ᱵᱷᱳᱜ ᱵᱷᱳᱜ ᱵᱟᱲᱟᱭᱮᱫ ᱯᱟᱥᱮᱡ, ᱚᱱᱟ ᱛᱮᱜᱮ ᱢᱤᱛᱟᱹᱧ ᱠᱟᱱᱟ, "ᱟᱢ ᱫᱚ ᱥᱮᱛᱟ ᱵᱟᱨᱟᱵᱟᱨᱤ ᱦᱚᱲ ᱠᱟᱱᱟᱢ᱾" ᱟᱫᱚ ᱚᱠᱟᱴᱟᱜ ᱵᱷᱤᱰᱤᱭᱳ ᱨᱮᱭ ᱠᱚᱢᱮᱱᱴ ᱠᱟᱫᱟ, ᱚᱱᱟ ᱦᱚᱸᱧ ᱞᱟᱹᱭ ᱛᱟᱵᱚᱱᱟ, ᱟᱨ ᱚᱠᱚᱭ ᱵᱟᱨᱮᱛᱮ ᱵᱷᱤᱰᱤᱭᱳᱧ ᱵᱮᱱᱟᱣ ᱟᱠᱟᱫᱟ, ᱚᱱᱟ ᱦᱚᱸᱧ ᱞᱟᱹᱭ ᱛᱟᱵᱚᱱᱟ᱾ ᱟᱨ ᱱᱩᱭ ᱠᱚᱲᱟ ᱚᱠᱚᱭ ᱠᱟᱱᱟᱭ, ᱱᱩᱭ ᱜᱮᱵᱚᱱ ᱠᱩᱞᱤᱭᱮᱭᱟ ᱥᱮᱵᱚᱱ ᱞᱟᱹᱭᱮᱭᱟ, ᱱᱚᱝᱠᱟ ᱫᱚ ᱪᱮᱫᱟᱜ ᱮ ᱢᱮᱱᱫᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱚᱱᱟ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱱᱚᱜᱼᱚᱭ ᱱᱚᱣᱟ ᱠᱚᱢᱮᱱᱴ ᱜᱮ ᱧᱮᱞ ᱛᱟᱵᱚᱱ ᱯᱮ, ᱛᱤᱱᱟᱹᱜ ᱠᱷᱟᱨᱟᱯ ᱮ ᱠᱚᱢᱮᱱᱴ ᱠᱟᱜᱼᱟ ᱱᱩᱭ ᱵᱚᱭᱦᱟ᱾ ᱛᱚᱵᱮ ᱜᱟᱛᱮ ᱠᱚ, ᱥᱟᱱᱟᱢ ᱠᱚᱜᱮ ᱡᱚᱦᱟᱨ ᱜᱮ ᱟᱨᱦᱚᱸ ᱢᱤᱫ ᱫᱷᱟᱣ ᱤᱧ ᱥᱮᱱ ᱠᱷᱚᱡ᱾ ᱟᱫᱚ ᱮᱥ ᱢᱟᱨᱟᱱᱰᱤ ᱜᱚᱢᱠᱮ ᱠᱚᱢᱮᱱᱴ ᱠᱟᱜ ᱛᱟᱵᱚᱱᱟᱭ᱾ ᱩᱱᱤ ᱠᱚᱢᱮᱱᱴ ᱫᱟᱭ, "ᱢᱟᱥᱤᱫᱟ, ᱟᱢ ᱫᱚ ᱥᱮᱛᱟ ᱵᱟᱨᱟᱵᱟᱨᱤ ᱦᱚᱲ ᱠᱟᱱᱟᱢ᱾" ᱪᱮᱫᱟᱜ ᱥᱮ ᱚᱱᱟ ᱠᱷᱟᱹᱛᱤᱨ ᱛᱮᱜᱮ ᱟᱢ ᱫᱚ ᱥᱤᱛᱟ ᱫᱤᱫᱤ ᱵᱟᱨᱮᱛᱮ ᱥᱮᱛᱟ ᱞᱮᱠᱟᱢ ᱵᱷᱳᱜ ᱵᱟᱲᱟᱭᱮᱫᱟ᱾ ᱟᱫᱚ ᱜᱟᱛᱮ ᱠᱚ, ᱤᱧ ᱫᱚ ᱢᱤᱫᱴᱮᱱ ᱵᱷᱤᱰᱤᱭᱳᱧ ᱵᱮᱱᱟᱣ ᱠᱟᱫᱟ ᱥᱮ ᱢᱤᱫᱴᱮᱱ ᱠᱚᱱᱴᱮᱱᱴ ᱠᱨᱤᱭᱮᱴᱟᱨ ᱠᱟᱹᱱᱟᱹᱧ᱾ ᱟᱫᱚ ᱚᱱᱟᱛᱮ ᱟᱨᱦᱚᱸ ᱢᱤᱫ ᱫᱷᱟᱣ ᱥᱤᱛᱟ ᱥᱚᱨᱮᱱ JMM ᱨᱮ ᱱᱚᱣᱟ ᱵᱷᱤᱰᱤᱭᱳᱧ ᱵᱮᱱᱟᱣ ᱠᱟᱫᱟ᱾ ᱢᱟᱱᱮ ᱠᱤᱪᱷᱩ ᱫᱤᱱ ᱱᱚᱝᱠᱟ ᱪᱟᱨᱪᱟ ᱨᱮ ᱪᱟᱞᱟᱣ ᱟᱠᱟᱱ ᱛᱟᱦᱮᱱᱟ ᱡᱮ ᱥᱤᱛᱟ ᱥᱚᱨᱮᱱ ᱟᱨᱦᱚᱸ JMM ᱨᱮ ᱣᱟᱯᱟᱥ ᱮ ᱦᱤᱡᱩᱜ ᱠᱟᱱᱟ᱾ ᱱᱚᱣᱟ ᱵᱟᱠᱷᱨᱟ ᱛᱮᱜᱮ ᱤᱧ ᱫᱚ ᱵᱷᱤᱰᱤᱭᱳᱧ ᱵᱮᱱᱟᱣ ᱠᱟᱫᱟ᱾ ᱟᱫᱚ ᱚᱱᱟ ᱵᱷᱤᱰᱤᱭᱳ ᱨᱮᱜᱮ ᱱᱩᱭᱮ ᱠᱚᱢᱮᱱᱴ ᱟᱠᱟᱫ ᱛᱟᱵᱚᱱᱟ ᱱᱚᱝᱠᱟ ᱫᱚ ᱡᱮ, "ᱢᱟᱥᱤᱫᱟ, ᱟᱢ ᱫᱚ ᱥᱮᱛᱟ ᱵᱟᱨᱟᱵᱟᱨᱤ ᱦᱚᱲ ᱠᱟᱱᱟᱢ, ᱟᱨ ᱚᱱᱟ ᱛᱮᱜᱮ ᱟᱢ ᱫᱚ ᱥᱤᱛᱟ ᱥᱚᱨᱮᱱ ᱵᱟᱠᱷᱨᱟ ᱥᱮ ᱥᱤᱛᱟ ᱫᱤᱫᱤ ᱵᱟᱠᱷᱨᱟ ᱵᱟᱨᱮᱛᱮ ᱥᱮᱛᱟ ᱞᱮᱠᱟᱢ ᱵᱷᱩᱜ ᱵᱷᱩᱜ ᱵᱟᱲᱟᱭᱮᱫ ᱠᱟᱱᱟ᱾" ᱟᱫᱚ ᱵᱚᱭᱦᱟ, ᱚᱠᱟ ᱴᱷᱮᱱ ᱥᱤᱛᱟ ᱥᱚᱨᱮᱱ ᱵᱟᱠᱷᱨᱟ ᱛᱮ ᱚᱱᱠᱟ ᱵᱟᱹᱲᱤᱡ ᱤᱧ ᱨᱚᱲ ᱠᱟᱫᱟ ᱥᱮ ᱪᱮᱫ ᱤᱧ ᱨᱚᱲ ᱠᱟᱫᱟ, ᱚᱱᱟ ᱟᱢ ᱫᱚᱢ ᱟᱴᱠᱟᱨ ᱠᱮᱫᱟ, ᱚᱱᱟᱛᱮ ᱟᱢ ᱩᱱᱟᱹᱜ ᱡᱷᱟᱞ ᱫᱚ ᱵᱷᱤᱡᱟᱹᱣᱟᱜ ᱢᱮᱭᱟ, ᱩᱱᱟᱹᱜ ᱵᱟᱹᱲᱤᱡ ᱮᱢ ᱵᱩᱡᱷᱟᱹᱣ ᱠᱮᱫᱟ, ᱚᱱᱟᱛᱮ ᱥᱮᱛᱟ ᱥᱟᱞᱟᱜ ᱮᱢ ᱛᱩᱞᱟᱹ ᱠᱤᱫᱤᱧᱟ᱾ ᱟᱢ ᱱᱚᱣᱟ ᱠᱚᱢᱮᱱᱴ ᱵᱚᱠᱥ ᱨᱮ ᱡᱟᱹᱨᱩᱲᱮᱢ ᱞᱟᱹᱭ ᱛᱟᱵᱚᱱᱟ᱾ ᱪᱮᱫᱟᱜ ᱥᱮ ᱵᱟᱢ ᱞᱟᱹᱭᱟᱹᱧ ᱠᱷᱟᱡ ᱫᱚ ᱦᱩᱭ ᱫᱟᱲᱮᱭᱟᱜᱼᱟ ᱥᱮᱛᱟ ᱞᱮᱠᱟ ᱜᱷᱟᱣ ᱜᱷᱟᱣ ᱟᱢ ᱦᱚᱸ ᱯᱟᱥᱮᱡ ᱤᱧ ᱜᱮᱨ ᱠᱮᱫ ᱢᱮᱜᱮ᱾ ᱟᱫᱚ ᱚᱱᱟᱛᱮ ᱱᱚᱣᱟ ᱨᱮᱭᱟᱜ ᱠᱚᱢᱮᱱᱴ ᱨᱮ ᱡᱟᱹᱨᱩᱲᱮᱢ ᱞᱟᱹᱭᱟᱹᱧᱟ, ᱚᱠᱟ ᱴᱷᱮᱡ ᱪᱮᱫ ᱠᱟᱛᱷᱟᱧ ᱨᱚᱲ ᱠᱮᱫ ᱛᱮ ᱟᱢ ᱫᱚᱢ ᱱᱚᱝᱠᱟ ᱠᱟᱛᱷᱟᱢ ᱢᱮᱛᱟᱣᱫᱤᱧᱟ ᱟᱨ ᱥᱮᱛᱟ ᱵᱟᱨᱟᱵᱟᱨᱤᱢ ᱞᱮᱠᱷᱟ ᱠᱤᱫᱤᱧᱟ᱾ ᱟᱢ ᱡᱟᱹᱨᱩᱲᱮᱢ ᱞᱟᱹᱭᱟ, ᱮᱥ ᱢᱟᱨᱟᱱᱰᱤ᱾ ᱟᱨ ᱵᱟᱢ ᱞᱟᱹᱭ ᱞᱮᱠᱷᱟᱱ ᱫᱚ ᱮᱱᱛᱮ ᱤᱧ ᱪᱤᱠᱟ ᱢᱮᱭᱟ? ᱵᱟᱹᱧ ᱪᱤᱠᱟ ᱢᱮᱭᱟ, ᱟᱨ ᱞᱟᱹᱭ ᱠᱟᱛᱮ ᱦᱚᱸ ᱵᱟᱹᱧ ᱪᱤᱠᱟ ᱢᱮᱭᱟ᱾ ᱢᱮᱱᱠᱷᱟᱱ ᱱᱚᱣᱟ ᱫᱚᱧ ᱢᱮᱛᱟᱢ ᱜᱮᱭᱟ ᱡᱮ ᱱᱚᱝᱠᱟ ᱵᱟᱹᱲᱤᱡ ᱫᱚ ᱟᱞᱚᱢ ᱠᱚᱢᱮᱱᱴᱟ᱾ ᱪᱮᱫᱟᱜ ᱥᱮ ᱚᱱᱠᱟᱱ ᱠᱟᱛᱷᱟ, ᱩᱱᱟᱹᱜ ᱵᱟᱹᱲᱤᱡ ᱠᱟᱛᱷᱟ ᱫᱚ ᱤᱧ ᱵᱟᱹᱧ ᱨᱚᱲ ᱮᱫᱟ᱾ ᱠᱤᱥᱤ ᱵᱷᱤ ᱱᱮᱛᱟ ᱥᱮ ᱠᱤᱥᱤ ᱵᱷᱤ ᱡᱟᱹᱛᱤ, ᱠᱤᱥᱤ ᱵᱷᱤ ᱦᱚᱲ ᱵᱟᱠᱷᱨᱟ ᱛᱮ ᱤᱧ ᱵᱟᱹᱲᱤᱡ ᱠᱟᱛᱷᱟ ᱫᱚ ᱵᱟᱹᱧ ᱨᱚᱲᱟ᱾ ᱛᱷᱚᱲᱟ ᱛᱷᱚᱲᱟ ᱫᱚ ᱨᱚᱲᱚᱜᱚᱜ ᱜᱮᱭᱟ, ᱟᱫᱚ ᱩᱱᱟᱹᱜ ᱵᱟᱹᱲᱤᱡ ᱫᱚ ᱵᱟᱹᱧ ᱨᱚᱲᱟ, ᱡᱟᱦᱟᱸ ᱫᱚ ᱨᱳᱥᱴᱟᱨ ᱠᱚᱠᱚ ᱨᱚᱲᱮᱫ ᱠᱟᱱᱟ᱾ ᱟᱨ ᱤᱧ ᱫᱚ ᱡᱟᱦᱟᱱ ᱨᱳᱥᱴᱟᱨ ᱵᱷᱤᱰᱤᱭᱳ ᱫᱚᱧ ᱵᱟᱝ ᱠᱟᱱᱟ, ᱵᱟᱹᱧ ᱵᱮᱱᱟᱣ ᱮᱫᱟ᱾ ᱟᱨ ᱨᱳᱥᱴᱟᱨ ᱦᱚᱲ ᱦᱚᱸᱧ ᱵᱟᱝ ᱠᱟᱱᱟ, ᱨᱳᱥᱴᱤᱝ ᱦᱚᱲ ᱦᱚᱸᱧ ᱵᱟᱝ ᱠᱟᱱᱟ᱾ ᱤᱧ ᱫᱚ ᱢᱤᱫᱴᱮᱱ ᱥᱟᱢᱟᱡᱤᱠ ᱵᱷᱤᱰᱤᱭᱳᱧ ᱵᱮᱱᱟᱣ ᱮᱫᱟ, ᱡᱟᱦᱟᱸ ᱫᱚ ᱥᱟᱱᱟᱢ ᱦᱚᱲ ᱠᱚ ᱧᱮᱞ ᱫᱟᱲᱮᱭᱟᱜ, ᱫᱩᱲᱩᱵ ᱠᱟᱛᱮ ᱥᱟᱱᱟᱢ ᱵᱚᱭᱦᱟ ᱢᱤᱥᱨᱟ ᱥᱮ ᱜᱤᱫᱟᱹᱨ ᱯᱤᱫᱟᱹᱨ ᱥᱟᱶᱛᱮ ᱦᱚᱲ ᱠᱚ ᱧᱮᱞ ᱫᱟᱲᱮᱭᱟᱜ, ᱚᱱᱠᱟᱱᱟᱜ ᱵᱷᱤᱰᱤᱭᱳᱧ ᱠᱨᱤᱭᱮᱴ ᱮᱫᱟ ᱥᱮ ᱚᱱᱠᱟᱱᱟᱜ ᱵᱷᱤᱰᱤᱭᱳᱧ ᱵᱮᱱᱟᱣᱮᱫ ᱠᱟᱱ ᱛᱟᱵᱚᱱᱟ᱾ ᱟᱨ ᱱᱚᱣᱟ ᱫᱚ ᱢᱤᱫᱴᱮᱱ ᱱᱤᱭᱩᱡᱽ ᱞᱮᱠᱟ, ᱠᱷᱚᱵᱚᱨ ᱞᱮᱠᱟ ᱱᱚᱣᱟ ᱪᱮᱱᱮᱞ ᱨᱮ ᱵᱷᱤᱰᱤᱭᱳᱧ ᱵᱮᱱᱟᱣᱮᱫ ᱠᱟᱱᱟ᱾ ᱦᱟᱱᱛᱮ ᱱᱟᱛᱮᱱᱟᱜ ᱠᱷᱚᱵᱚᱨ ᱠᱚ ᱯᱟᱲᱦᱟᱣ ᱠᱟᱛᱮ, ᱧᱮᱞ ᱠᱟᱛᱮ, ᱵᱟᱰᱟᱭ ᱠᱟᱛᱮ, ᱚᱱᱟᱜᱮ ᱠᱟᱛᱷᱟ ᱜᱮ ᱤᱧ ᱱᱚᱣᱟ ᱵᱷᱤᱰᱤᱭᱳ ᱠᱚᱨᱮᱧ ᱨᱚᱲᱮᱫ ᱠᱟᱱᱟ᱾ ᱟᱫᱚ ᱚᱱᱟ ᱛᱮᱜᱮ ᱟᱢ ᱟᱹᱰᱤ ᱡᱷᱟᱞ ᱵᱷᱤᱡᱟᱹᱣᱟᱜ ᱢᱮᱭᱟ᱾ ᱥᱤᱛᱟ ᱥᱚᱨᱮᱱ ᱵᱟᱠᱷᱨᱟ ᱫᱚ ᱤᱧ ᱫᱚ ᱚᱱᱠᱟᱱ ᱠᱟᱛᱷᱟ ᱜᱮ ᱵᱟᱹᱧ ᱨᱚᱲ ᱠᱟᱫᱟ ᱡᱟᱦᱟᱸᱴᱟᱜ ᱛᱮ ᱩᱱᱤ ᱵᱟᱹᱲᱤᱡ ᱮ ᱵᱩᱡᱷᱟᱹᱣ᱾ ᱩᱱᱤ ᱟᱡ JMM ᱨᱮ, ᱡᱟᱦᱟᱸ ᱫᱚ ᱟᱠᱚᱣᱟᱜ ᱯᱟᱨᱴᱤ ᱠᱟᱱᱟ, ᱟᱡ ᱦᱚᱧᱦᱟᱨ ᱛᱮᱭᱟᱜ ᱯᱟᱨᱴᱤ ᱠᱟᱱᱟ, ᱟᱠᱚ ᱱᱤᱛᱚᱜ ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱟᱱᱟ ᱠᱚ, ᱟᱠᱚ ᱜᱷᱟᱨᱚᱸᱡᱽ ᱨᱮᱱ, ᱚᱱᱟ ᱯᱟᱨᱴᱤ ᱩᱱᱤ ᱡᱚᱠᱷᱚᱱᱮ ᱵᱟᱹᱜᱤ ᱫᱟᱲᱮᱭᱟᱫᱟ, ᱛᱚ ᱩᱱᱤ ᱚᱠᱟ ᱞᱮᱠᱟᱱᱤᱡ ᱦᱚᱲ ᱠᱟᱱᱟᱭ, ᱟᱢ ᱜᱮ ᱵᱩᱡᱽ ᱢᱮ᱾ ᱦᱟᱞᱟᱸᱠᱤ ᱩᱱᱤ ᱥᱟᱯᱳᱨᱴᱟᱨ ᱠᱟᱱᱟᱢ, ᱴᱷᱤᱠ ᱜᱮᱭᱟ, ᱠᱳᱱᱳ ᱫᱤᱠᱠᱟᱛ ᱵᱟᱹᱱᱩᱜᱼᱟ᱾ ᱡᱟᱵ ᱱᱚᱣᱟ ᱫᱷᱟᱹᱨᱛᱤ ᱯᱩᱨᱤ ᱨᱮ ᱫᱩᱨᱜᱟ ᱥᱚᱨᱮᱱᱮ ᱛᱟᱦᱮᱸ ᱠᱟᱱᱟ, ᱩᱱ ᱨᱮᱫᱚ ᱤᱧ ᱦᱚᱸᱧ ᱨᱟᱡᱽᱱᱤᱛᱤᱭᱮᱫ ᱠᱟᱱ ᱛᱟᱦᱮᱱᱟ᱾ ᱟᱨ ᱫᱩᱨᱜᱟ ᱫᱟᱫᱟ ᱥᱟᱶᱛᱮ ᱟᱞᱮ ᱯᱷᱤᱞᱰ ᱨᱮ ᱯᱩᱨᱟᱹᱧ ᱫᱟᱬᱟ ᱟᱠᱟᱫᱟ᱾ ᱟᱫᱚ ᱚᱱᱟᱛᱮ ᱥᱤᱛᱟ ᱵᱷᱟᱵᱤ ᱥᱟᱶ ᱥᱮ ᱥᱤᱛᱟ ᱦᱤᱞᱤ ᱫᱚ ᱤᱧ ᱚᱱᱠᱟ ᱵᱟᱹᱧ ᱨᱚᱲ ᱫᱟᱲᱮᱭᱟᱭᱟ᱾ ᱟᱹᱣᱲᱤ ᱵᱟᱹᱣᱲᱤ ᱫᱚ ᱮᱴᱟᱜ ᱦᱚᱲ ᱞᱮᱠᱟ᱾ ᱡᱟᱦᱟᱸ ᱫᱚ ᱤᱨᱯᱷᱟᱱ ᱟᱱᱥᱟᱨᱤ, ᱡᱟᱦᱟᱸᱭ ᱩᱱᱤ ᱢᱩᱥᱞᱟᱹᱭᱮ ᱢᱚᱱᱛᱨᱤ, ᱩᱱᱤᱭᱮ ᱱᱮᱜᱽᱞᱮᱠᱴ ᱞᱮᱫᱮᱭᱟ ᱥᱮ ᱩᱱᱤ ᱩᱱᱟᱹᱜ ᱠᱷᱟᱨᱟᱯᱮ ᱨᱚᱲ ᱞᱮᱫᱟ, ᱮᱱᱛᱮᱦᱚᱸ ᱩᱱᱤ ᱪᱮᱫ ᱜᱮ ᱵᱟᱠᱚ ᱢᱮᱛᱟᱣ ᱫᱮᱭᱟ᱾ ᱟᱨ ᱟᱢ ᱤᱧ ᱱᱩᱱᱟᱹᱜ ᱜᱟᱱᱫᱟᱢ ᱠᱚᱢᱮᱱᱴ ᱟᱹᱧ ᱠᱟᱱᱟ, ᱚᱠᱟ ᱞᱮᱠᱟᱱ ᱦᱚᱲ ᱠᱟᱱᱟᱢ ᱵᱟᱹᱧ ᱵᱩᱡᱽ ᱫᱟᱲᱮᱭᱟᱢ ᱠᱟᱱᱟ᱾ ᱟᱫᱚ ᱡᱟᱭ ᱵᱟᱦᱳ, ᱟᱢᱟᱜ ᱥᱳᱪ, ᱟᱢᱟᱜ ᱥᱚᱢᱟᱡᱽ ᱚᱱᱠᱟ ᱜᱮ ᱢᱮᱱᱟᱜ ᱛᱟᱢᱟ᱾ ᱯᱟᱥᱮᱡ ᱩᱱᱟᱹᱜ ᱜᱮ ᱵᱟᱹᱲᱤᱡ ᱮᱢ ᱵᱩᱡᱷᱟᱹᱣ ᱠᱮᱫᱟ ᱤᱧᱟᱹᱜ ᱨᱚᱲ ᱛᱮ, ᱤᱧᱟᱹᱜ ᱵᱷᱟᱥᱟ ᱛᱮ, ᱚᱱᱟᱛᱮ ᱱᱚᱝᱠᱟᱢ ᱥᱮᱛᱟ ᱥᱟᱞᱟᱜ ᱮᱢ ᱛᱩᱞᱱᱟ ᱠᱤᱫᱤᱧᱟ ᱥᱮ ᱥᱮᱛᱟ ᱵᱟᱨᱟᱵᱟᱨᱤ ᱦᱚᱲᱮᱢ ᱢᱮᱛᱟᱣᱫᱤᱧᱟ᱾ ᱟᱫᱚ ᱱᱚᱝᱠᱟ ᱵᱟᱹᱲᱤᱡ ᱫᱚ ᱵᱟᱠᱚ ᱠᱚᱢᱮᱱᱴᱟ᱾ ᱟᱨ ᱤᱧ ᱫᱚ ᱚᱱᱠᱟᱱ ᱵᱟᱹᱲᱤᱡ ᱵᱷᱤᱰᱤᱭᱳ ᱫᱚ ᱵᱟᱹᱧ ᱵᱮᱱᱟᱣ ᱮᱫᱟ, ᱡᱟᱦᱟᱸ ᱫᱚ ᱨᱳᱥᱴᱤᱝ ᱵᱚᱭᱦᱟ ᱢᱤᱥᱨᱟ ᱠᱚ ᱵᱮᱱᱟᱣᱮᱫ ᱛᱟᱵᱚᱱ᱾ ᱟᱫᱚ ᱚᱱᱟᱛᱮ ᱟᱢ ᱢᱚᱡᱽ ᱛᱮ ᱟᱸᱡᱚᱢ ᱢᱮ ᱟᱨ ᱱᱚᱣᱟ ᱨᱮ ᱡᱟᱹᱨᱩᱲ ᱡᱚᱵᱟᱵ ᱮᱢ ᱮᱢᱟ᱾ ᱟᱢ ᱚᱠᱟ ᱴᱷᱮᱡ ᱵᱟᱹᱲᱤᱡ ᱮᱢ ᱵᱩᱡᱷᱟᱹᱣ ᱠᱟᱫᱟ, ᱦᱩᱭ ᱫᱟᱲᱮᱭᱟᱜᱼᱟ ᱯᱟᱥᱮᱡ ᱩᱱᱟᱹᱜ ᱜᱮ ᱤᱧ ᱦᱚᱸ ᱵᱟᱹᱲᱤᱡ ᱤᱧ ᱨᱚᱲ ᱟᱠᱟᱫ, ᱵᱟᱹᱧ ᱫᱤᱥᱟᱹᱭᱮᱫ ᱠᱟᱱ᱾ ᱟᱨ ᱚᱱᱟ ᱵᱷᱤᱰᱤᱭᱳ ᱢᱟᱛᱚ ᱢᱮᱱᱟᱜ ᱜᱮ, ᱚᱱᱟ ᱢᱟ ᱧᱮᱞ ᱠᱟᱛᱮ ᱢᱟᱧ ᱵᱟᱲᱟᱭᱮᱫ ᱠᱟᱱ ᱜᱮ ᱟᱨᱤᱧ ᱵᱩᱡᱽ ᱫᱟᱲᱮᱭᱟᱜ ᱠᱟᱱ ᱜᱮ᱾ ᱮᱱᱛᱮᱦᱚᱸ ᱤᱧ ᱵᱟᱹᱧ ᱵᱩᱡᱽ ᱫᱟᱲᱮᱭᱟᱜ ᱠᱟᱱ ᱯᱟᱥᱮᱡ ᱚᱠᱟ ᱴᱷᱮᱡ ᱤᱧ ᱩᱱᱟᱹᱜ ᱵᱟᱹᱲᱤᱡ ᱜᱤᱧ ᱨᱚᱲ ᱠᱟᱫᱟ᱾ ᱟᱫᱚ ᱚᱱᱟ ᱤᱭᱟᱹᱛᱤᱧ ᱢᱮᱛᱟᱢ ᱠᱟᱱᱟ, ᱚᱱᱟ ᱵᱟᱹᱲᱤᱡ ᱠᱟᱛᱷᱟ ᱪᱮᱫ ᱤᱧ ᱨᱚᱲ ᱠᱟᱫᱟ, ᱚᱱᱟ ᱠᱚᱢᱮᱱᱴ ᱨᱮ ᱡᱟᱹᱨᱩᱲᱮᱢ ᱚᱞᱟ᱾ ᱟᱨ ᱱᱚᱝᱠᱟ ᱫᱚ ᱢᱟᱱᱮ ᱡᱟᱱᱣᱟᱨ ᱥᱟᱞᱟᱜ ᱛᱩᱞᱱᱟ ᱠᱟᱛᱮ ᱡᱟᱦᱟᱱ ᱞᱟᱵᱷ ᱫᱚ ᱵᱟᱢ ᱧᱟᱢ ᱮᱫᱟ, ᱟᱨ ᱥᱮ ᱞᱟᱵᱷ ᱮᱢ ᱧᱟᱢᱟ᱾ ᱥᱟᱢᱟᱡᱤᱠ ᱦᱚᱲ ᱠᱟᱱᱟᱢ, ᱥᱚᱢᱟᱡᱽ ᱨᱮᱭᱟᱜ ᱨᱤᱛᱤ ᱨᱮᱣᱟᱡᱽ ᱞᱮᱠᱟ ᱪᱟᱞᱟᱜ ᱢᱮ᱾ ᱥᱚᱢᱟᱡᱽ ᱨᱮ ᱪᱮᱫ ᱞᱮᱠᱟ ᱨᱚᱲ ᱨᱚᱯᱚᱲ ᱜᱟᱞᱢᱟᱨᱟᱣ ᱦᱩᱭᱩᱜ ᱠᱟᱱᱟ, ᱚᱱᱠᱟ ᱜᱟᱞᱢᱟᱨᱟᱣ ᱢᱮ᱾ ᱟᱫᱚ ᱟᱢ ᱫᱚ ᱢᱤᱫᱴᱮᱱ ᱵᱮᱣᱲᱟ ᱠᱚᱲᱟ ᱠᱟᱱᱟᱢ ᱥᱮ ᱪᱤᱞᱤ ᱠᱟᱱᱟᱢ, ᱵᱟᱹᱧ ᱵᱩᱡᱽ ᱫᱟᱲᱮᱭᱟᱢ ᱠᱟᱱᱟ᱾ ᱟᱢ ᱫᱚ ᱟᱢᱟᱜ ᱠᱚᱢᱮᱱᱴ ᱨᱮᱜᱮᱢ ᱵᱩᱡᱩᱜᱚᱜ ᱠᱟᱱᱟ, ᱟᱢ ᱫᱚ ᱥᱟᱢᱟᱡᱤᱠ ᱦᱚᱲ ᱫᱚᱢ ᱵᱟᱝ ᱠᱟᱱᱟ, ᱟᱢ ᱫᱚ ᱢᱤᱫᱴᱮᱱ ᱵᱮᱣᱲᱟ ᱠᱟᱱᱟᱢ᱾ ᱟᱨ ᱩᱱᱠᱩ ᱵᱮᱣᱲᱟ ᱜᱮ ᱱᱚᱝᱠᱟ ᱜᱟᱱᱫᱟ ᱜᱟᱱᱫᱟ ᱥᱚᱵᱫ ᱫᱚᱠᱚ ᱤᱭᱩᱡᱽ ᱛᱟᱦᱮᱱᱟ᱾ ᱟᱫᱚ ᱠᱤᱥᱤ ᱵᱷᱤ ᱦᱚᱲᱟᱜ ᱵᱷᱤᱰᱤᱭᱳ ᱨᱮ ᱱᱚᱝᱠᱟ ᱵᱟᱢ ᱠᱚᱢᱮᱱᱴ ᱫᱟᱲᱮᱭᱟᱜᱼᱟ, ᱪᱮᱫᱟᱜ ᱥᱮ ᱟᱢ ᱢᱤᱫᱴᱮᱱ ᱦᱚᱲ ᱠᱟᱱᱟᱢ᱾ ᱟᱨ ᱵᱟᱹᱲᱤᱡ ᱠᱚᱢᱮᱱᱴ ᱠᱟᱛᱮ ᱫᱚ ᱟᱢ ᱡᱟᱦᱟᱱ ᱞᱟᱵᱷ ᱫᱚ ᱵᱟᱹᱱᱩᱜ ᱛᱟᱢᱟ᱾ ᱟᱨ ᱥᱮ ᱡᱟᱦᱟᱸᱭ ᱱᱩᱠᱩ ᱱᱮᱛᱟ ᱠᱟᱱᱟ ᱠᱚ, ᱱᱩᱠᱩ ᱫᱚ ᱟᱢᱟᱜ ᱠᱟᱛᱷᱟ ᱞᱮᱠᱟ ᱫᱚ ᱵᱟᱠᱚ ᱪᱟᱞᱟᱜᱼᱟ᱾ ᱡᱟᱦᱟᱸ ᱛᱤᱱᱟᱹᱜ ᱢᱟᱨᱟᱝ ᱯᱷᱮᱱ ᱠᱟᱱᱟᱢ ᱩᱱᱤ ᱨᱮᱱ, ᱡᱟᱦᱟᱸ ᱛᱤᱱᱟᱹᱜ ᱢᱟᱨᱟᱝ ᱩᱱᱤ ᱱᱟᱡᱽᱫᱤᱠᱤ ᱦᱚᱲ ᱠᱟᱱᱟᱢ, ᱢᱮᱱᱠᱷᱟᱱ ᱟᱢᱮᱢ ᱦᱩᱫᱤᱥ ᱠᱟᱫᱟ ᱡᱮ ᱵᱟᱝᱢᱟ ᱤᱧᱟᱹᱜ ᱠᱟᱛᱷᱟ ᱱᱩᱭ ᱦᱚᱲᱮ ᱫᱚᱦᱚᱭ ᱛᱤᱧᱟᱹ, ᱤᱧᱟᱹᱜ ᱠᱟᱛᱷᱟᱭ ᱟᱸᱡᱚᱢ ᱛᱤᱧᱟᱹ, ᱵᱟᱥ ᱮᱠᱮᱱ ᱟᱢ ᱠᱷᱚᱡ ᱠᱟᱢᱮ ᱩᱰᱩᱠᱮᱫ ᱠᱟᱱᱟ᱾ ᱟᱢ ᱠᱟᱢ ᱛᱤᱱᱟᱹᱜ ᱫᱤᱱ ᱩᱱᱤ ᱨᱮᱱ ᱠᱟᱹᱢᱤᱭᱟᱹ ᱞᱮᱠᱟᱢ ᱦᱩᱭᱩᱜᱚᱜ ᱠᱟᱱᱟ, ᱤᱱᱟᱹᱜ ᱫᱤᱱ ᱜᱮ ᱩᱱᱤ ᱟᱢ ᱥᱟᱞᱟᱜ ᱢᱚᱡᱽ ᱮ ᱛᱟᱦᱮᱱᱚᱜᱼᱟ᱾ ᱟᱨ ᱡᱟᱦᱟᱸ ᱛᱤᱥ ᱜᱮ ᱟᱢ ᱩᱱᱤ ᱵᱤᱨᱳᱫᱷ ᱨᱮ ᱛᱷᱚᱲᱟ ᱜᱟᱱ ᱦᱚᱸᱢ ᱪᱟᱞᱟᱜᱼᱟ, ᱩᱱ ᱦᱤᱞᱳᱜ ᱟᱢ ᱫᱚ ᱞᱮᱸᱜᱟ ᱛᱤ ᱛᱮ ᱥᱟᱵ ᱠᱟᱛᱮ ᱪᱟᱯᱟᱫ ᱩᱰᱩᱠ ᱠᱟᱢᱟᱭ᱾ ᱱᱚᱜᱼᱚᱭ ᱱᱚᱣᱟ ᱠᱚ ᱵᱩᱡᱷᱟᱹᱣ ᱢᱮ᱾ ᱟᱨ ᱠᱤᱥᱤ ᱵᱷᱤ ᱨᱟᱡᱽᱱᱮᱛᱟᱣᱟᱜ ᱯᱚᱠᱷ ᱨᱮ ᱩᱱᱟᱹᱜ ᱜᱟᱹᱦᱨᱤ ᱛᱮᱫᱚ ᱟᱞᱚᱢ ᱛᱟᱦᱮᱱᱟ᱾ ᱦᱮᱸ, ᱟᱢ ᱨᱟᱡᱽᱱᱤᱛᱤᱠ ᱢᱮ, ᱨᱟᱡᱽᱱᱮᱛᱟ ᱵᱮᱱᱟᱜ ᱢᱮ, ᱱᱚᱣᱟ ᱠᱳᱱᱳ ᱢᱟᱱᱟ ᱵᱟᱨᱚᱱ ᱵᱟᱹᱱᱩᱜᱼᱟ᱾ ᱱᱚᱣᱟ ᱵᱷᱟᱨᱚᱛ ᱫᱤᱥᱚᱢ ᱨᱮ ᱯᱷᱨᱤ ᱜᱮᱭᱟ, ᱯᱷᱨᱤᱰᱚᱢ᱾ ᱥᱚᱝᱵᱤᱫᱷᱟᱱᱮ ᱢᱮᱱᱮᱫ ᱠᱟᱱᱟᱭ, ᱟᱢ ᱡᱟᱦᱟᱱᱟᱜ ᱜᱮᱢ ᱪᱮᱠᱟ ᱫᱟᱲᱮᱭᱟᱜᱼᱟ, ᱥᱟᱢᱟᱡᱤᱠ ᱮᱢ ᱠᱟᱹᱢᱤ ᱫᱟᱲᱮᱭᱟᱜᱼᱟ, ᱨᱟᱡᱽᱱᱤᱛᱤᱠ ᱫᱟᱲᱮᱭᱟᱜ ᱟᱢ, ᱠᱳᱭ ᱨᱩᱠᱟᱣᱟᱴ ᱵᱟᱹᱱᱩᱜᱼᱟ, ᱟᱢ ᱠᱟᱹᱢᱤ ᱢᱮ᱾ ᱢᱮᱱᱠᱷᱟᱱ ᱦᱟᱹᱱᱤ ᱱᱟᱹᱭ ᱦᱚᱲ ᱞᱚᱥᱟᱜ ᱠᱟᱛᱮ ᱠᱳᱱᱳ ᱯᱷᱟᱭᱫᱟ ᱵᱟᱹᱱᱩᱜᱼᱟ᱾ ᱟᱨ ᱪᱮᱫ ᱤᱧ ᱢᱮᱛᱟᱢᱟ ᱵᱤᱥᱮᱥ? ᱟᱫᱚ ᱛᱮᱦᱮᱧᱟᱜ ᱵᱷᱤᱰᱤᱭᱳ ᱨᱮ ᱱᱚᱜᱼᱚᱭ ᱱᱚᱣᱟ ᱜᱤᱧ ᱢᱮᱱᱮᱫ ᱠᱟᱱ ᱛᱟᱵᱚᱱᱟ ᱡᱮ ᱟᱹᱣᱲᱤ ᱵᱟᱹᱣᱲᱤ ᱟᱞᱚᱯᱮ ᱠᱚᱢᱮᱱᱴ ᱛᱟᱵᱚᱱᱟ, ᱠᱚᱢᱮᱱᱴ ᱠᱟᱛᱮ ᱫᱚ ᱠᱳᱱᱳ ᱯᱷᱟᱭᱫᱟ ᱵᱟᱹᱱᱩᱜᱼᱟ᱾ ᱟᱨ ᱦᱟᱞᱟᱸᱠᱤ ᱠᱚᱢᱮᱱᱴ ᱫᱚ ᱵᱟᱹᱧ ᱢᱟᱱᱟᱭᱮᱫ ᱢᱮᱭᱟ, ᱟᱞᱚᱢ ᱠᱚᱢᱮᱱᱴᱟ, ᱟᱢ ᱠᱚᱢᱮᱱᱴ ᱢᱮ᱾ ᱟᱨ ᱡᱟᱦᱟᱸ ᱛᱤᱱᱟᱹᱜ ᱡᱩᱫᱤ ᱩᱱᱟᱹᱜ ᱜᱮ ᱵᱟᱹᱲᱤᱡ ᱮᱢ ᱵᱩᱡᱮᱫ ᱠᱟᱜ ᱠᱷᱟᱡ, ᱛᱚ ᱚᱠᱟ ᱴᱷᱮᱡ ᱵᱟᱹᱲᱤᱡ ᱤᱧ ᱨᱚᱲ ᱠᱟᱫᱟ, ᱛᱚ ᱚᱱᱟ ᱠᱟᱛᱷᱟᱢ ᱞᱟᱹᱭᱟ᱾ ᱛᱚ ᱛᱤᱦᱤᱧ ᱥᱤᱛᱟ ᱥᱚᱨᱮᱱ ᱟᱵᱚ ᱵᱚᱱ ᱧᱮᱞᱮ ᱠᱟᱱ ᱜᱮᱭᱟ, ᱚᱠᱟ ᱦᱟᱞᱚᱛ ᱨᱮ ᱢᱮᱱᱟᱭᱟ᱾ ᱟᱡ ᱦᱚᱧᱦᱟᱨ ᱛᱮ ᱨᱩᱣᱟᱹᱜ ᱠᱟᱱᱟᱭ, ᱩᱱᱤ ᱨᱩᱣᱟᱹᱜ ᱛᱩᱞᱩᱡ ᱩᱱᱤ ᱵᱟᱭ ᱦᱤᱨᱤ ᱫᱟᱲᱮᱭᱟᱭ ᱠᱟᱱᱟ ᱵᱮᱥᱛᱮ, ᱩᱱᱤ ᱴᱷᱮᱱ ᱵᱟᱭ ᱵᱚᱞᱚ ᱫᱟᱲᱮᱭᱟᱜ ᱠᱟᱱᱟ᱾ ᱪᱮᱫ ᱞᱮᱠᱟᱱ ᱡᱤᱣᱤ ᱠᱟᱱ ᱛᱟᱭᱟ ᱥᱮ ᱪᱮᱫ ᱞᱮᱠᱟᱱ ᱦᱚᱲ ᱠᱟᱱᱟᱭ ᱢᱮᱱᱛᱮ᱾ ᱩᱱᱤᱭᱟᱜ ᱵᱟᱫᱚᱞᱟᱛ ᱱᱤᱛᱚᱜ ᱱᱮᱛᱟᱭ ᱵᱮᱱᱟᱣ ᱟᱠᱟᱱᱟ᱾ ᱟᱨ ᱩᱱᱤᱭᱟᱜ ᱵᱟᱫᱚᱞᱟᱛ ᱜᱮ ᱩᱱ ᱢᱟᱨᱟᱝ, ᱢᱟᱱᱮ, ᱞᱮᱠᱷᱟᱜ ᱠᱟᱱᱟᱭ, ᱱᱤᱛ ᱦᱚᱸᱠᱚ ᱞᱮᱠᱷᱟᱭᱮᱫᱮ ᱠᱟᱱ ᱜᱮᱭᱟ᱾ ᱡᱟᱦᱟᱸ ᱛᱤᱱᱟᱹᱜ ᱯᱟᱨᱴᱤ ᱠᱷᱚᱱᱮ ᱩᱰᱩᱠ ᱟᱠᱟᱱ, ᱮᱱᱛᱮᱦᱚᱸ ᱥᱤᱛᱟ ᱥᱚᱨᱮᱱ ᱠᱚ ᱞᱮᱠᱷᱟᱭᱮᱫᱮ ᱠᱟᱱᱟ ᱜᱮᱭᱟ, ᱡᱮ ᱢᱮᱱᱛᱮ ᱥᱤᱵᱩ ᱥᱚᱨᱮᱱ ᱨᱮᱱ ᱢᱟᱨᱟᱝᱤᱡ ᱠᱤᱢᱤᱱ ᱠᱟᱱᱟᱭ ᱢᱮᱱᱛᱮ᱾ ᱟᱫᱚ ᱵᱤᱡᱮᱯᱤ ᱨᱮᱭ ᱥᱮᱱ ᱠᱟᱱ ᱛᱮᱫᱚ ᱠᱳᱱᱳ ᱫᱤᱠᱠᱟᱛ ᱫᱚ ᱵᱟᱹᱱᱩᱜᱼᱟ᱾ ᱩᱱᱤ ᱟᱭᱟᱜ ᱯᱟᱨᱴᱤ, ᱟᱠᱚᱣᱟᱜ ᱯᱟᱨᱴᱤ ᱵᱟᱭ ᱠᱩᱥᱤᱭᱟᱫᱟ, ᱥᱮ ᱚᱸᱰᱮ ᱩᱱᱤ ᱢᱟᱱ ᱥᱚᱢᱢᱟᱱ ᱵᱟᱠᱚ ᱮᱢᱟᱣᱟᱫᱮᱭᱟ᱾ ᱟᱨᱮ, ᱢᱟᱱ ᱥᱚᱢᱢᱟᱱ ᱨᱮᱭᱟᱜ ᱫᱚ ᱪᱮᱫ ᱵᱟᱛ ᱠᱟᱱᱟ? ᱟᱢ ᱞᱟᱹᱴᱩ ᱦᱚᱲ ᱠᱟᱱᱟᱢ, ᱟᱠᱚᱣᱟᱜ ᱜᱷᱟᱨᱚᱸᱡᱽ ᱨᱮᱱ ᱞᱟᱹᱴᱩ ᱦᱚᱲ ᱠᱟᱱᱟᱭ, ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱠᱟᱱᱟᱢ᱾ ᱟᱢ ᱫᱚ ᱚᱸᱰᱮ ᱫᱚ ᱢᱟᱱ ᱥᱚᱢᱢᱟᱱ ᱨᱮᱭᱟᱜ ᱵᱟᱛ ᱫᱚ ᱪᱮᱫ ᱢᱮᱱᱟᱜᱼᱟ? ᱟᱢ ᱠᱟᱱᱟᱢ ᱢᱟᱹᱞᱤᱠ, ᱟᱢ ᱚᱠᱚᱭᱴᱟᱜ ᱟᱢᱟᱜ ᱠᱟᱛᱷᱟ ᱵᱟᱭ ᱟᱸᱡᱚᱢ ᱮᱫᱟ, ᱟᱫᱚ ᱚᱱᱠᱟᱱ ᱦᱚᱲᱮᱢ ᱵᱮᱱᱟᱜᱼᱟ ᱛᱚᱵᱮ ᱥᱮ᱾ ᱟᱢ ᱢᱟ ᱚᱱᱠᱟᱱ ᱦᱚᱲ ᱜᱮ ᱵᱟᱢ ᱵᱮᱱᱟᱜ ᱠᱟᱱ, ᱟᱨᱮᱢ ᱞᱟᱹᱭ ᱵᱟᱲᱟᱭᱮᱫᱟ ᱢᱟᱱ ᱥᱚᱢᱢᱟᱱ ᱵᱟᱠᱚ ᱤᱢᱟᱹᱧ ᱠᱟᱱᱟ, ᱤᱧ ᱨᱮᱱ ᱤᱨᱣᱤᱞ ᱠᱚᱲᱟ ᱵᱟᱭ ᱤᱢᱟᱹᱧ ᱠᱟᱱᱟ, ᱢᱩᱠᱷᱭᱚᱢᱚᱱᱛᱨᱤ ᱠᱟᱱᱟᱭ ᱵᱟᱭ ᱤᱢᱟᱹᱧ ᱠᱟᱱᱟ, ᱥᱮ ᱠᱳᱭ ᱯᱚᱫᱽ ᱨᱮ ᱵᱟᱭ ᱫᱚᱦᱚᱭᱤᱧᱟ᱾ ᱟᱨᱮ, ᱩᱱᱤ ᱫᱚ ᱟᱢ ᱠᱷᱚᱱᱮ ᱠᱟᱹᱴᱤᱡ ᱜᱮᱭᱟ, ᱟᱢ ᱠᱷᱚᱱᱮ ᱠᱟᱹᱴᱤᱡ ᱜᱮᱭᱟ᱾ ᱟᱢ ᱫᱚ ᱩᱱᱤ ᱫᱚ ᱟᱢ ᱪᱮᱫ ᱮᱢ ᱢᱮᱛᱟᱭᱟ ᱚᱱᱟᱭ ᱟᱸᱡᱚᱢ ᱪᱟᱹᱦᱤ᱾ ᱟᱫᱚ ᱚᱱᱠᱟ ᱫᱚ ᱟᱢ ᱢᱟᱦᱚᱞᱮᱢ ᱵᱮᱱᱟᱣᱟ, ᱚᱱᱠᱟ ᱠᱮᱯᱟᱥᱤᱴᱤᱢ ᱫᱚᱦᱚᱭᱟ, ᱛᱚᱵᱮ ᱛᱚ᱾ ᱟᱢ ᱢᱟ ᱚᱱᱟ ᱠᱮᱯᱟᱥᱤᱴᱤ ᱜᱮ ᱵᱟᱢ ᱫᱚᱦᱚᱭᱟ᱾ ᱟᱨ ᱵᱟᱝᱠᱷᱟᱱ ᱱᱤᱛᱚᱜ ᱢᱩᱠᱷᱭᱚᱢᱚᱱᱛᱨᱤ ᱫᱚ ᱥᱤᱛᱟ ᱥᱚᱨᱮᱱ ᱟᱢᱜᱮᱢ ᱵᱮᱱᱟᱣ ᱠᱚᱜᱼᱟ᱾ ᱱᱩᱭ ᱦᱮᱢᱚᱱᱛ ᱥᱚᱨᱮᱱ ᱫᱚ ᱵᱟᱭ ᱵᱮᱱᱟᱣ ᱠᱚᱜᱼᱟ᱾ ᱩᱱᱤ ᱫᱚ ᱮᱦᱨᱟ ᱜᱮᱨᱟ ᱥᱮ ᱟᱢ ᱯᱤᱪᱷᱩᱱ ᱯᱤᱪᱷᱩᱱ ᱛᱮ ᱟᱹᱪᱩᱨ ᱵᱟᱲᱟ ᱠᱚᱜᱼᱟ᱾ ᱢᱟᱨᱟᱝ ᱦᱤᱞᱤ, ᱢᱟᱨᱟᱝ ᱦᱤᱞᱤ, ᱪᱮᱫ ᱞᱟᱝ ᱪᱤᱠᱟᱹᱭᱟ, ᱵᱟᱞᱟᱝ ᱪᱤᱠᱟᱹᱭᱟ, ᱦᱟᱱᱟᱭᱟᱞᱟᱝ, ᱱᱚᱣᱟᱭᱟᱞᱟᱝ, ᱚᱱᱠᱟᱭ ᱢᱮᱱ ᱠᱮᱢᱟ᱾ ᱢᱮᱱᱠᱷᱟᱱ ᱱᱤᱛᱚᱜ ᱟᱢ ᱫᱚ ᱟᱣᱩᱴ ᱚᱯᱷ ᱨᱮᱧᱡᱽ, ᱠᱚᱵᱷᱨᱮᱡᱽ ᱪᱷᱮᱛᱨᱚ ᱠᱷᱚᱡ ᱜᱮᱢ ᱵᱟᱦᱟᱨ ᱮᱱᱟ, ᱡᱷᱟᱲᱠᱷᱚᱸᱰ ᱢᱩᱠᱛᱤ ᱢᱳᱨᱪᱟ ᱠᱷᱚᱡ ᱜᱮᱢ ᱵᱟᱦᱟᱨ ᱮᱱᱟ᱾ ᱟᱨ ᱩᱱᱠᱩ ᱫᱚ ᱵᱟᱠᱚ ᱵᱟᱦᱟᱨ ᱠᱟᱜ ᱢᱮᱭᱟ, ᱵᱟᱝ ᱫᱚ ᱦᱚᱧᱦᱟᱨ ᱢᱮ, ᱵᱟᱝ ᱫᱚ ᱟᱢ ᱤᱨᱤᱞ ᱢᱮ ᱠᱚᱲᱟ ᱛᱟᱹᱠᱤᱱ, ᱥᱮ ᱟᱢ ᱧᱟᱛᱭᱟᱢ ᱮᱨᱟ, ᱱᱩᱠᱩ ᱠᱚᱫᱚ ᱟᱢ ᱫᱚ ᱵᱟᱠᱚ ᱵᱟᱦᱨᱮ ᱟᱠᱟᱫ ᱢᱮᱭᱟ, ᱟᱢ ᱠᱷᱩᱫ ᱟᱢ ᱛᱮᱢ ᱩᱰᱩᱠ ᱟᱠᱟᱱᱟ᱾ ᱟᱨ ᱚᱱᱟ ᱨᱮᱭᱟᱜ ᱡᱤᱢᱢᱮᱫᱟᱨᱤ ᱫᱚ ᱟᱢ ᱠᱟᱱ ᱜᱮᱭᱟᱢ, ᱚᱠᱚᱭ ᱮᱴᱟᱜ ᱦᱚᱲ ᱫᱚ ᱫᱳᱥ ᱫᱚ ᱵᱟᱹᱱᱩᱭᱟ᱾ ᱟᱫᱚ ᱟᱢ ᱡᱚᱠᱷᱚᱱᱮᱢ ᱩᱰᱩᱠ ᱟᱠᱟᱱᱟ, ᱛᱚᱵᱮ ᱫᱚ ᱱᱩᱠᱩ ᱫᱚ ᱟᱢ ᱫᱚᱠᱚ ᱪᱤᱠᱟᱹ ᱢᱮᱭᱟ ᱵᱷᱟᱭ? ᱟᱢᱟᱜ ᱤᱪᱪᱷᱟ ᱠᱟᱱᱟ᱾ ᱟᱨ ᱱᱟᱦᱟᱜ ᱱᱤᱛᱚᱜ ᱥᱤᱵᱩ ᱥᱚᱨᱮᱱ ᱱᱤᱛᱚᱜ ᱡᱤᱣᱮᱫ ᱜᱮ ᱢᱮᱱᱟᱭᱟ᱾ ᱱᱤᱛ ᱨᱮᱜᱮ ᱟᱢ ᱡᱩᱫᱤ ᱚᱠᱟᱴᱟᱜ ᱜᱮ ᱵᱟᱢ ᱪᱮᱠᱟ ᱫᱟᱲᱮᱭᱟᱜ ᱠᱟᱱᱟ, ᱩᱱᱤ ᱜᱚᱡ ᱞᱮᱱᱠᱷᱟᱱ ᱛᱟᱭᱱᱚᱢ ᱛᱮᱫᱚ ᱟᱢᱨᱮᱱ ᱧᱟᱛᱟᱢ ᱮᱨᱟ ᱛᱟᱹᱠᱤᱱ ᱵᱟᱨᱭᱟ ᱦᱮᱱᱟᱜ ᱠᱤᱱᱟᱹ, ᱥᱮ ᱟᱢ ᱤᱨᱤᱞ ᱢᱮ ᱠᱚᱲᱟ ᱛᱟᱹᱠᱤᱱ ᱵᱟᱨᱭᱟ ᱦᱮᱱᱟᱜ ᱠᱤᱱᱟᱹ, ᱩᱱᱠᱩ ᱟᱢ ᱡᱟᱦᱟᱱ ᱵᱷᱮᱞᱩ ᱠᱚ ᱫᱚᱦᱚ, ᱪᱮᱫ ᱦᱚᱸ ᱵᱟᱠᱚ ᱫᱚᱦᱚᱭ ᱛᱟᱢᱟ ᱵᱷᱮᱞᱩ᱾ ᱟᱨ ᱡᱟᱦᱟᱸ ᱥᱚᱢᱯᱚᱛᱤ ᱢᱮᱱᱟᱜᱼᱟ ᱦᱚᱧᱦᱟᱨ ᱢᱮᱭᱟᱜ, ᱦᱩᱭ ᱫᱟᱲᱮᱭᱟᱜᱼᱟ ᱚᱱᱟ ᱦᱚᱸ ᱵᱚᱦᱩᱛ ᱠᱚᱢ ᱜᱮᱢ ᱡᱚᱠᱷᱟᱜᱼᱟ᱾ ᱪᱮᱫᱟᱜ ᱟᱢ ᱱᱩᱠᱩ ᱚᱱᱠᱟᱱ ᱥᱚᱢᱚᱭ ᱨᱮᱢ ᱫᱟᱹᱲ ᱵᱟᱹᱜᱤ ᱟᱠᱟᱫ ᱠᱚᱣᱟ, ᱢᱟᱱᱮ ᱫᱩᱠ ᱥᱚᱢᱚᱭ ᱨᱮᱢ ᱫᱟᱹᱲ ᱵᱟᱹᱜᱤ ᱟᱠᱟᱫ ᱠᱚᱣᱟ᱾ ᱚᱱᱟᱛᱮ ᱱᱤᱛᱚᱜ ᱦᱟᱞᱟᱸᱠᱤ ᱟᱢ ᱵᱤᱨᱩᱫᱷ ᱛᱮᱫᱚ ᱱᱤᱛ ᱦᱟᱹᱨᱤᱡ ᱚᱠᱚᱭᱴᱟᱜ ᱜᱮ ᱵᱟᱝ ᱠᱚ ᱨᱚᱲ ᱟᱠᱟᱫᱟ ᱡᱮ ᱚᱱᱟ ᱯᱟᱴ ᱨᱮ ᱪᱟᱞᱟᱣᱱᱟ, ᱯᱷᱟᱞᱟᱱ ᱰᱷᱟᱠᱟᱱ ᱮᱢᱟᱱ ᱛᱮᱱ, ᱚᱱᱠᱟᱱᱟᱜ ᱥᱳᱥᱟᱞ ᱢᱤᱰᱤᱭᱟ ᱨᱮ ᱱᱤᱛ ᱦᱟᱹᱨᱤᱡ ᱵᱟᱝ ᱦᱮᱡ ᱟᱠᱟᱱᱟ᱾ ᱟᱫᱚ ᱚᱱᱟᱛᱮ ᱯᱟᱵᱽᱞᱤᱠ ᱫᱚᱠᱚ ᱵᱟᱲᱟᱭᱟ ᱱᱩᱠᱩ ᱠᱚ ᱴᱷᱤᱠ ᱜᱮᱭᱟ, ᱠᱟᱵᱷᱤ ᱵᱷᱤ ᱩᱱᱤ ᱥᱤᱛᱟ ᱥᱚᱨᱮᱱ JMM ᱛᱮ ᱦᱮᱡ ᱫᱟᱲᱮᱭᱟᱜᱼᱟ᱾ ᱢᱮᱱᱠᱷᱟᱱ ᱟᱢᱟᱜ ᱩᱴᱯᱟᱴ ᱠᱟᱹᱢᱤᱭᱮᱫᱟᱢ ᱱᱚᱝᱠᱟ ᱡᱮ ᱟᱢᱟᱜ ᱦᱤᱢᱢᱚᱛ ᱦᱚᱸ ᱵᱟᱹᱱᱩᱜ ᱛᱟᱢᱟ ᱡᱮ ᱫᱚᱵᱟᱨᱟ ᱡᱷᱟᱲᱠᱷᱚᱸᱰ ᱢᱩᱠᱛᱤ ᱢᱳᱨᱪᱟ ᱨᱮᱢ ᱵᱚᱞᱚ ᱨᱩᱣᱟᱹᱲ ᱫᱟᱲᱮᱭᱟᱜᱼᱟ ᱥᱮ ᱵᱟᱢ ᱵᱚᱞᱚ ᱨᱩᱣᱟᱹᱲ ᱫᱟᱲᱮᱭᱟᱜᱼᱟ᱾ ᱟᱫᱚ ᱴᱷᱤᱠ ᱜᱮᱭᱟ, ᱟᱢᱨᱮᱱ ᱯᱷᱮᱱ ᱟᱭᱢᱟ ᱰᱷᱮᱨ ᱢᱮᱱᱟᱜ ᱠᱚᱣᱟ, ᱟᱢᱨᱮᱱ ᱵᱷᱳᱴᱟᱨ ᱦᱚᱸ ᱟᱭᱢᱟ ᱰᱷᱮᱨ ᱢᱮᱱᱟᱜ ᱠᱚᱣᱟ, ᱢᱮᱱᱠᱷᱟᱱ ᱦᱟᱨ ᱡᱤᱛ ᱢᱟᱛᱚ ᱪᱮᱫ ᱪᱮᱫ ᱠᱚ ᱢᱮᱱᱟ, ᱱᱚᱣᱟ ᱦᱟᱨ ᱡᱤᱛ ᱫᱚ ᱦᱩᱭᱩᱜ ᱜᱮᱭᱟ᱾ ᱛᱚ ᱟᱜᱽᱞᱟ ᱪᱩᱱᱟᱣ ᱞᱟᱹᱜᱤᱫ ᱟᱢ ᱦᱚᱸ ᱡᱳᱨ ᱢᱮ ᱯᱩᱨᱟᱹ, ᱟᱨ ᱢᱩᱠᱷᱭᱚᱢᱚᱱᱛᱨᱤ ᱵᱮᱱᱟᱜ ᱢᱮ ᱟᱢ ᱯᱟᱹᱨᱤ, ᱡᱟᱦᱟᱱ ᱫᱤᱠᱠᱟᱛ ᱫᱚ ᱵᱟᱹᱱᱩᱜᱼᱟ᱾ ᱚᱱᱠᱟ ᱜᱮ ᱨᱟᱡᱽᱱᱤᱛᱤ ᱠᱟᱱ ᱛᱚᱵᱮ ᱛᱚ᱾ ᱟᱫᱚ ᱟᱢ ᱟᱯᱱᱟᱨᱟᱜ, ᱪᱮᱫ ᱠᱚ ᱢᱮᱱᱟ, ᱜᱷᱟᱨᱚᱸᱡᱽ ᱵᱟᱠᱷᱨᱟ ᱛᱮᱜᱮ ᱩᱞᱴᱟᱹ ᱥᱤᱫᱷᱟᱹᱢ ᱵᱚᱭᱟᱱᱮᱢ ᱮᱢᱟ, ᱩᱞᱴᱟᱹ ᱥᱤᱫᱷᱟᱹᱢ ᱠᱟᱹᱢᱤᱭᱟ, ᱛᱚᱵᱮ ᱫᱚ ᱟᱢ ᱫᱚ ᱮᱴᱟᱜ ᱦᱚᱲ ᱪᱮᱫ ᱠᱚ ᱯᱟᱹᱛᱭᱟᱹᱣ ᱟᱢᱟ? ᱚᱱᱟ ᱛᱮᱜᱮ ᱰᱟᱭᱨᱮᱠᱴ ᱢᱚᱪᱟ ᱨᱮᱠᱚ ᱢᱮᱛᱟᱢ ᱠᱟᱱᱟ, ᱟᱢᱨᱮᱱ ᱦᱚᱧᱦᱟᱨ ᱢᱮ ᱴᱷᱮᱡ ᱠᱷᱚᱡ ᱟᱢ ᱪᱮᱠᱟᱭᱮᱢ ᱫᱟᱹᱲ ᱠᱮᱫᱟ? ᱮᱨᱣᱮᱞ ᱢᱮ ᱠᱚᱲᱟ ᱛᱟᱹᱠᱤᱱ ᱢᱟᱛᱚ ᱱᱤᱛ ᱦᱟᱹᱵᱤᱡ ᱪᱮᱫ ᱦᱚᱸ ᱵᱟᱠᱚ ᱢᱮᱱᱮᱫ ᱠᱟᱱ, ᱵᱟᱠᱚ ᱢᱮᱛᱟ ᱠᱤᱱ ᱠᱟᱱ ᱩᱱᱠᱤᱱ ᱢᱟ᱾ ᱟᱢ ᱦᱚᱧᱦᱟᱨ ᱢᱮ ᱛᱟᱦᱮᱱ ᱛᱩᱞᱩᱡ ᱟᱢ ᱩᱱᱤᱭᱟᱜ ᱯᱟᱨᱴᱤᱢ ᱤᱠᱟᱹ ᱜᱤᱰᱤᱭᱮᱫᱟ, ᱢᱚᱛᱞᱚᱵ ᱟᱢ ᱨᱮ ᱡᱟᱹᱨᱩᱲ ᱡᱟᱦᱟᱱᱟᱜ ᱫᱳᱥ ᱫᱚ ᱢᱮᱱᱟᱜ ᱜᱮᱭᱟ᱾ ᱵᱤᱱᱟᱹ ᱫᱳᱥ ᱛᱮᱫᱚ ᱟᱢ ᱵᱟᱢ ᱩᱰᱩᱠ ᱠᱚᱜᱼᱟ᱾ ᱟᱢ ᱡᱟᱹᱨᱩᱲ ᱵᱤᱡᱮᱯᱤ ᱥᱮᱫ ᱠᱷᱚᱱ ᱡᱟᱦᱟᱱ ᱥᱚᱢᱵᱚᱱᱫᱷ, ᱜᱟᱹᱦᱨᱤ ᱥᱚᱢᱵᱚᱱᱫᱷ ᱢᱮᱱᱟᱜ ᱛᱟᱢᱟ, ᱚᱱᱟ ᱛᱮᱜᱮ ᱵᱤᱡᱮᱯᱤ ᱨᱮᱢ ᱪᱟᱞᱟᱣ ᱟᱠᱟᱱᱟ᱾ ᱟᱫᱚ ᱡᱟᱭ ᱵᱟᱹᱦᱩ, ᱟᱢᱟᱜ ᱡᱟᱦᱟᱱᱟᱜ ᱜᱮ ᱢᱮᱱᱟᱜ ᱛᱟᱢ ᱟᱨ ᱡᱟᱦᱟᱸ ᱞᱮᱠᱟ ᱟᱠᱟᱱ ᱜᱮᱢ, ᱠᱳᱱᱳ ᱫᱤᱠᱠᱟᱛ ᱫᱚ ᱵᱟᱹᱱᱩᱜᱼᱟ ᱚᱱᱟ ᱨᱮᱭᱟᱜ ᱫᱚ᱾ ᱪᱮᱫᱟᱜ ᱥᱮ ᱱᱚᱣᱟ ᱥᱚᱛᱚᱱᱛᱨᱚ ᱵᱷᱟᱨᱚᱛ ᱨᱮ ᱦᱟᱨ ᱤᱱᱥᱟᱱ ᱡᱟᱦᱟᱸᱴᱟᱜ ᱨᱟᱡᱽᱱᱤᱛᱤ ᱯᱟᱨᱴᱤ ᱨᱮᱜᱮ ᱠᱚ ᱵᱚᱞᱚ ᱫᱟᱲᱮᱭᱟᱜ ᱥᱮ ᱡᱟᱦᱟᱸᱴᱟᱜ ᱜᱮ ᱠᱟᱹᱢᱤ ᱫᱟᱲᱮᱭᱟᱜ, ᱥᱚᱢᱟᱡᱽ ᱥᱮᱵᱟᱭ ᱠᱟᱹᱢᱤ, ᱪᱟᱦᱮ ᱱᱚᱠᱨᱤ ᱪᱟᱹᱠᱨᱤ, ᱠᱳᱱᱳ ᱵᱟᱨᱚᱱ ᱵᱟᱹᱱᱩᱜᱼᱟ, ᱠᱳᱱᱳ ᱢᱟᱱᱟ ᱵᱟᱨᱚᱱ ᱵᱟᱹᱱᱩᱜᱼᱟ᱾ ᱚᱱᱟᱛᱮ ᱟᱹᱰᱤ ᱢᱚᱡᱽ ᱜᱮᱢ ᱠᱟᱹᱢᱤ ᱠᱟᱫᱟ᱾ ᱟᱢ ᱦᱚᱸ ᱨᱟᱥᱴᱨᱤᱭᱚ ᱯᱟᱨᱴᱤ, ᱢᱟᱨᱟᱝ ᱯᱟᱨᱴᱤ ᱨᱮᱢ ᱵᱚᱞᱚ ᱟᱠᱟᱱᱟ, ᱵᱟᱦᱟ ᱪᱷᱟᱯᱟ ᱨᱮᱢ ᱵᱚᱞᱚ ᱟᱠᱟᱱᱟ, ᱡᱟᱦᱟᱸ ᱫᱚ ᱜᱚᱜᱚ ᱦᱚᱲ ᱟᱹᱰᱤ ᱟᱸᱴ ᱠᱚ ᱠᱩᱥᱤᱭᱟᱜᱼᱟ ᱚᱱᱠᱟᱱ ᱵᱟᱦᱟ ᱠᱟᱱᱟ ᱠᱟᱢᱟᱞ ᱵᱟᱦᱟ ᱫᱚ, ᱡᱟᱦᱟᱸ ᱫᱚ ᱠᱟᱨᱢᱟ ᱯᱩᱡᱟᱹ ᱠᱚᱨᱮ ᱠᱚ ᱟᱹᱜᱩᱭ ᱛᱟᱦᱮᱱᱟ᱾ ᱚᱱᱟᱛᱮ ᱯᱟᱥᱮᱡ ᱟᱢ ᱦᱚᱸ ᱠᱟᱨᱢᱟ ᱥᱟᱱᱟ ᱠᱮᱫ ᱢᱮᱭᱟ, ᱚᱱᱟᱛᱮ ᱵᱟᱦᱟ ᱪᱷᱟᱯ ᱨᱮᱜᱮᱢ ᱪᱟᱞᱟᱣᱱᱟ᱾ ᱟᱹᱰᱤ ᱢᱚᱡᱽ ᱜᱮᱭᱟ᱾ ᱟᱫᱚ ᱡᱟᱦᱟᱸᱭ ᱠᱚᱢᱮᱱᱴ ᱠᱟᱜ ᱛᱟᱦᱮᱱ ᱩᱱᱤᱭᱟᱜ ᱨᱤᱯᱞᱟᱭ ᱵᱷᱤᱰᱤᱭᱳ ᱠᱟᱱᱟ ᱱᱚᱣᱟ ᱫᱚ᱾ ᱟᱨ ᱟᱵᱚ ᱵᱚᱱ ᱵᱟᱲᱟᱭ ᱜᱮᱭᱟ ᱱᱤᱛ ᱚᱠᱛᱮ ᱨᱮ ᱟᱵᱚᱨᱮᱱ ᱢᱟᱱᱚᱱᱤᱭᱚ ᱥᱤᱵᱩ ᱥᱚᱨᱮᱱ, ᱡᱷᱟᱲᱠᱷᱚᱸᱰ ᱫᱟᱛᱟ, ᱡᱷᱟᱲᱠᱷᱚᱸᱰ ᱟᱱᱫᱳᱞᱚᱱᱠᱟᱨᱤ ᱥᱮ ᱡᱷᱟᱲᱠᱷᱚᱸᱰ ᱡᱤᱛᱠᱟᱹᱨ ᱠᱟᱛᱮ ᱫᱚᱦᱚ ᱠᱮᱫᱟ ᱥᱮ ᱡᱷᱟᱲᱠᱷᱚᱸᱰ ᱨᱟᱡᱽ ᱦᱟᱛᱟᱣ ᱠᱟᱛᱮ ᱫᱚᱦᱚ ᱠᱮᱫᱟ, ᱩᱱᱤ ᱥᱤᱵᱩ ᱥᱚᱨᱮᱱ ᱨᱮᱱ ᱠᱤᱢᱤᱱ ᱠᱟᱱᱟᱢ, ᱱᱚᱣᱟ ᱫᱚ ᱜᱚᱨᱵ ᱨᱮᱭᱟᱜ ᱠᱟᱛᱷᱟ ᱠᱟᱱᱟ᱾ ᱛᱚ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ᱾ ᱟᱨᱦᱚᱸ ᱵᱚᱱ ᱧᱟᱯᱟᱢᱚᱜ ᱠᱟᱱᱟ ᱱᱮᱠᱥᱴ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾ ᱟᱭᱢᱟ ᱥᱟᱨᱦᱟᱣ᱾